ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱜ ᱫᱚ ᱱᱚᱜᱼᱚᱭ ᱯᱮ ᱧᱮᱞ ᱫᱟᱲᱮᱭᱟᱹᱧ ᱠᱟᱱᱟ, ᱯᱩᱨᱟᱹ ᱦᱟᱸᱜ ᱨᱮᱱᱤᱠᱳᱴ ᱦᱚᱨᱚᱜ ᱠᱟᱛᱮᱫ ᱦᱟᱸᱜ ᱵᱟᱹᱫᱽ ᱥᱮᱱᱤᱧ ᱪᱟᱞᱟᱜ ᱞᱟᱹᱜᱤᱫᱼᱟ᱾ ᱦᱚᱞᱟ ᱠᱷᱚᱱ ᱠᱚᱱᱴᱤᱱᱤᱭᱩ 12 ᱜᱷᱚᱱᱴᱟᱭ ᱫᱟᱜ ᱠᱟᱜᱼᱟᱭ, ᱢᱟᱱᱮ ᱢᱤᱫ ᱧᱤᱫᱟᱹᱭ ᱫᱟᱜ ᱠᱟᱜᱼᱟᱭ᱾ ᱟᱫᱚ ᱱᱤᱛ ᱦᱟᱸᱜ ᱥᱮᱱ ᱦᱩᱭᱩᱜ ᱞᱟᱹᱜᱤᱫᱼᱟ ᱚᱱᱟ ᱵᱟᱹᱫᱽ ᱫᱷᱟᱨᱮ ᱥᱮᱫ, ᱛᱤᱱᱟᱹᱜ ᱜᱟᱱ ᱫᱟᱜ ᱠᱚ ᱦᱟᱸᱜ ᱡᱟᱣᱨᱟ ᱟᱠᱟᱱᱟ ᱵᱟᱹᱫᱽ ᱥᱮᱫ ᱨᱮ, ᱤᱱᱟᱹ ᱯᱚᱨᱮ ᱦᱟᱸᱜ ᱜᱟᱰᱟ ᱥᱮᱫ ᱵᱚᱱ ᱥᱮᱱᱚᱜᱼᱟ᱾ ᱜᱟᱰᱟ ᱨᱮ ᱫᱟᱜ ᱛᱤᱱᱟᱹᱜ ᱟᱠᱟᱱᱟ, ᱰᱷᱮᱨ ᱟᱠᱟᱱᱟ ᱥᱮ ᱵᱟᱝᱟ, ᱚᱱᱟ ᱠᱚᱵᱚᱱ ᱧᱮᱞ ᱫᱟᱲᱮᱭᱟᱜᱼᱟ᱾ ᱛᱚ ᱛᱮᱦᱮᱧ ᱫᱚ ᱵᱟᱹᱫᱽ ᱵᱟᱹᱭᱦᱟᱹᱲ ᱜᱟᱰᱟ ᱠᱚᱨᱮᱱᱟᱜ ᱵᱷᱤᱰᱤᱭᱳ ᱜᱮ ᱦᱟᱸᱜ᱾ ᱟᱨ ᱱᱚᱜᱼᱚᱭ ᱱᱚᱝᱠᱟ ᱯᱮ ᱧᱮᱞ ᱫᱟᱲᱮᱭᱟᱜ ᱠᱟᱱᱟ, ᱟᱹᱰᱤ ᱡᱳᱨᱥᱳᱨ ᱱᱚᱜᱼᱚᱭ ᱫᱟᱜ ᱮ ᱡᱟᱹᱲᱤᱭᱮᱜᱼᱟᱭ, ᱢᱟᱱᱮ 12 ᱜᱷᱚᱱᱴᱟ ᱦᱩᱭᱱᱟ ᱠᱚᱱᱴᱤᱱᱤᱭᱩ᱾ ᱚᱱᱟ ᱠᱷᱟᱹᱛᱤᱨ ᱤᱧ ᱢᱚᱱᱮ ᱠᱮᱜᱼᱟ, ᱵᱟᱝᱟ, ᱱᱚᱣᱟ ᱠᱟᱹᱴᱤᱡ ᱤᱧ ᱞᱟᱹᱭ ᱥᱚᱫᱚᱨ ᱟᱯᱮ ᱛᱟᱵᱚᱱᱟ᱾ ᱟᱨ ᱱᱚᱛᱮ ᱨᱮ ᱡᱷᱚᱛᱚ ᱦᱚᱲ ᱱᱤᱛᱚᱜ ᱫᱚ ᱨᱮᱱᱤᱠᱳᱴ ᱩᱰᱩᱠ ᱵᱟᱠᱷᱨᱟ ᱞᱮ ᱥᱟᱯᱲᱟᱜ ᱠᱟᱱᱟ᱾ ᱤᱧ ᱫᱚ ᱚᱰᱚᱠ ᱠᱟᱛᱮ ᱤᱧ ᱦᱚᱨᱚᱜ ᱦᱩᱭ ᱠᱟᱜᱼᱟ᱾ ᱱᱟᱛᱮ ᱨᱮ ᱧᱮᱞ ᱫᱟᱲᱮᱭᱟᱜ ᱠᱟᱱ ᱛᱟᱵᱚᱱᱟ ᱯᱮ, ᱵᱤᱴᱤ ᱟᱭᱳ ᱚᱱᱛᱮ ᱨᱮ ᱨᱮᱱᱤᱠᱳᱴ ᱮ ᱥᱟᱯᱲᱟᱣᱮᱫ ᱛᱟᱭᱟ᱾ ᱟᱨ ᱵᱤᱴᱤ ᱱᱚᱜᱼᱚᱭ ᱱᱚᱛᱮ ᱨᱮ ᱪᱮᱫ ᱮᱢ ᱪᱤᱠᱟᱹᱭᱮᱫᱼᱟ ᱵᱤᱴᱤ? ᱱᱚᱜᱼᱚᱭ ᱱᱚᱛᱮ ᱨᱮ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱪᱮᱫ ᱮᱢ ᱪᱤᱠᱟᱹᱭᱮᱫᱼᱟ? ᱫᱤᱫᱤ ᱦᱮᱡ ᱟᱠᱟᱱᱟᱭ ᱪᱟᱛᱚᱢ ᱥᱟᱵ ᱠᱟᱛᱮ᱾ ᱟᱢᱟᱜ ᱪᱟᱛᱚᱢ ᱫᱚ? ᱵᱟᱹᱪᱩᱜᱼᱟ᱾ ᱢᱮᱱᱟᱜ ᱫᱚ ᱚᱱᱮ ᱚᱱᱟ ᱠᱚᱨᱮ ᱫᱚ, ᱚᱠᱚᱭᱟᱜ ᱠᱟᱱᱟ? ᱠᱷᱟᱹᱞᱤ ᱵᱟᱹᱪᱩᱜ ᱥᱟᱸᱜᱮ ᱥᱟᱸᱜᱮ ᱞᱟᱹᱭ ᱠᱟᱛᱮ᱾ ᱟᱨ ᱛᱚᱵᱮ ᱡᱮ ᱢᱮᱱᱟᱜ ᱛᱟᱢᱟ᱾ ᱚᱲᱟᱜ ᱨᱮ ᱛᱟᱦᱮᱸ ᱠᱚᱜ ᱢᱮ, ᱦᱮᱸ? ᱤᱧ ᱠᱟᱹᱴᱤᱡ ᱛᱟᱞᱟᱝ ᱵᱟᱹᱫᱽ ᱵᱟᱹᱭᱦᱟᱹᱲ ᱜᱟᱰᱟ ᱢᱩᱰᱩ ᱥᱮᱱᱤᱧ ᱪᱟᱞᱟᱜ ᱠᱟᱱᱟ᱾ ᱦᱳᱭ, ᱴᱷᱤᱠ ᱜᱮᱭᱟ, ᱧᱮᱞᱟᱵᱚᱱ ᱦᱟᱸᱜ ᱚᱱᱛᱮ ᱨᱮ᱾ ᱟᱨ ᱱᱤᱛᱚᱜ ᱫᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱵᱟᱹᱫᱽ ᱥᱮᱱᱤᱧ ᱚᱰᱚᱠ ᱟᱠᱟᱱᱟ᱾ ᱚᱠᱟ ᱞᱮᱠᱟᱭ ᱫᱟᱜᱮᱜᱼᱟᱭ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱱᱤᱛᱚᱜ ᱟᱞᱮᱭᱟᱜ ᱵᱟᱹᱫᱽ, ᱢᱟᱱᱮ ᱯᱷᱟᱥᱴ ᱵᱟᱹᱫᱽ, ᱟᱞᱮ ᱚᱲᱟᱜ ᱥᱩᱨ ᱨᱮ ᱡᱟᱦᱟᱸ ᱵᱟᱹᱫᱽ ᱦᱮᱱᱟᱜᱼᱟ, ᱚᱱᱟᱧ ᱧᱮᱞ ᱦᱚᱪᱚᱭᱮᱫ ᱯᱮ ᱛᱟᱵᱚᱱᱟ᱾ ᱱᱚᱜᱼᱚᱭ ᱱᱚᱰᱮ, ᱱᱚᱜᱼᱚᱭ ᱯᱩᱨᱟᱹ ᱯᱮᱨᱮᱡ ᱪᱟᱵᱟ ᱟᱠᱟᱱᱟ ᱱᱚᱣᱟ ᱵᱟᱹᱫᱽ᱾ ᱪᱟᱯᱚᱞ ᱪᱟᱯᱚᱞ ᱫᱟᱜ ᱯᱩᱨᱟᱹ ᱯᱮᱨᱮᱡ ᱪᱟᱵᱟ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱵᱟᱯᱟᱨᱮ, ᱟᱲᱮ ᱠᱚ ᱨᱟᱹᱯᱩᱫ ᱪᱟᱵᱟ ᱟᱠᱟᱱᱟ᱾ ᱵᱟᱯᱟ, ᱱᱚᱰᱮ ᱜᱤᱧ ᱟᱴᱠᱟᱣ ᱜᱚᱫᱚᱜ ᱠᱟᱱᱟ ᱯᱩᱨᱟᱹ᱾ ᱢᱟᱱᱮ ᱟᱹᱰᱤ ᱠᱚᱲᱟᱭ ᱫᱟᱜ ᱠᱮᱜᱼᱟᱭ᱾ ᱢᱟᱲᱟᱝ ᱫᱚ ᱵᱟᱭ ᱫᱟᱜ ᱞᱮᱜᱼᱟ ᱚᱱᱠᱟ, ᱱᱚᱜᱼᱚᱭ ᱦᱟᱸᱜ ᱛᱮᱦᱮᱧ ᱜᱮ ᱦᱟᱸᱜ ᱮ ᱫᱟᱜ ᱠᱟᱜᱼᱟᱭ᱾ ᱯᱩᱨᱟᱹ ᱯᱮᱨᱮᱡ ᱪᱟᱵᱟ ᱟᱠᱟᱱᱟ ᱱᱚᱣᱟ ᱫᱚ᱾ ᱜᱚᱱᱴᱷᱮ ᱛᱮ ᱫᱟᱜ ᱱᱚᱣᱟ ᱵᱟᱹᱫᱽ ᱨᱮᱫᱚ, ᱱᱚᱣᱟ ᱦᱚᱸ ᱟᱞᱮᱭᱟᱜ ᱵᱟᱹᱫᱽ ᱠᱟᱱᱟ᱾ ᱢᱟᱲᱟᱝ ᱥᱮᱫ ᱨᱮ ᱟᱨᱦᱚᱸ ᱦᱟᱸᱜ ᱤᱧ ᱫᱮᱠᱷᱟᱣ ᱟᱯᱮ ᱠᱟᱱ ᱛᱟᱵᱚᱱᱟ᱾ ᱵᱟᱯᱟ, ᱯᱩᱨᱟᱹ ᱜᱚᱱᱴᱷᱮ ᱛᱮ ᱫᱟᱜ᱾ ᱦᱟᱹᱠᱩ ᱦᱟᱸᱜ ᱠᱚ ᱨᱟᱠᱟᱵ ᱤᱫᱤᱜ ᱠᱟᱱᱟ ᱪᱮᱫ ᱪᱚᱝ᱾ ᱱᱚᱜᱼᱚᱭ ᱢᱤᱫᱴᱟᱝ ᱵᱟᱹᱫᱽ, ᱱᱚᱜᱼᱚᱭ ᱢᱤᱫᱴᱟᱝ ᱵᱟᱹᱫᱽ᱾ ᱮ ᱵᱟᱯᱟ, ᱱᱚᱰᱮ ᱦᱚᱸ ᱜᱚᱱᱴᱷᱮ ᱛᱮ ᱫᱟᱜ᱾ ᱱᱚᱜᱼᱚᱭ ᱢᱤᱫᱴᱟᱝ ᱵᱟᱹᱫᱽ, ᱱᱚᱰᱮ ᱦᱚᱸ ᱜᱚᱱᱴᱷᱮ ᱛᱮ ᱫᱟᱜ᱾ ᱱᱚᱜᱼᱚᱭ ᱱᱚᱝᱠᱟ ᱛᱮ ᱯᱩᱨᱟᱹ ᱟᱞᱮᱭᱟᱜ ᱵᱟᱹᱫᱽ ᱚᱱᱠᱟᱛᱮ ᱟᱨ ᱦᱟᱱᱮ ᱦᱟᱱᱛᱮ ᱨᱮ ᱜᱟᱰᱟ ᱢᱮᱱᱟᱜᱼᱟ, ᱚᱱᱛᱮ ᱵᱚᱱ ᱥᱮᱱᱚᱜᱼᱟ᱾ ᱫᱟᱜ ᱯᱩᱨᱟᱹ ᱯᱮᱨᱮᱡ ᱪᱟᱵᱟ ᱟᱠᱟᱱᱟ᱾ ᱱᱤᱭᱟᱹ ᱯᱚᱨᱮ ᱫᱚ ᱦᱟᱸᱜ ᱢᱟᱱᱮ ᱪᱟᱥ ᱫᱚ ᱯᱩᱨᱟᱹ ᱜᱟᱱ ᱪᱟᱵᱟ ᱟᱠᱟᱱᱟ᱾ ᱫᱟᱜ ᱱᱤᱛ ᱦᱟᱸᱜ ᱛᱚᱸᱵᱟᱜᱼᱟ᱾ ᱟᱨ ᱛᱟᱦᱮᱸᱭᱮᱱᱟ ᱜᱚᱸᱜᱷᱟ ᱠᱚ ᱦᱟᱸᱜ, ᱠᱟᱴᱠᱚᱢ ᱠᱚ ᱦᱟᱸᱜ ᱟᱹᱰᱤ ᱡᱳᱨ ᱠᱚ ᱧᱟᱢᱚᱜᱼᱟ᱾ ᱠᱷᱟᱹᱞᱤ ᱫᱟᱜ ᱛᱮ ᱟᱹᱥᱩᱞ ᱞᱟᱹᱜᱤᱫ ᱦᱟᱸᱜ ᱚᱠᱟ ᱞᱮᱠᱟ ᱠᱚ ᱧᱟᱢᱚᱜᱼᱟ᱾ ᱱᱚᱜᱼᱚᱭ ᱢᱤᱫᱴᱟᱝ ᱵᱟᱹᱫᱽ, ᱱᱚᱣᱟ ᱦᱚᱸ ᱯᱩᱨᱟᱹ ᱯᱮᱨᱮᱡ ᱪᱟᱵᱟ ᱟᱠᱟᱱᱟ ᱫᱟᱜ᱾ ᱱᱤᱛᱚᱜ ᱥᱤᱫᱷᱟᱹ ᱦᱟᱸᱜ ᱜᱟᱰᱟ ᱥᱮᱱ ᱥᱮᱱ ᱦᱩᱭᱩᱜ ᱠᱟᱱᱟ, ᱚᱱᱛᱮᱱᱟᱜ ᱵᱚᱱ ᱧᱮᱞᱟ᱾ ᱟᱨ ᱚᱠᱟ ᱥᱮᱫ ᱨᱮᱱ ᱵᱷᱤᱰᱤᱭᱳ ᱠᱚᱯᱮ ᱧᱮᱞᱮᱫ ᱛᱟᱵᱚᱱᱟ, ᱠᱚᱢᱮᱱᱴ ᱛᱟᱵᱚᱱ ᱯᱮ᱾ ᱢᱟᱱᱮ ᱟᱯᱮ ᱥᱮᱫ ᱚᱠᱟ ᱞᱮᱠᱟᱭ ᱫᱟᱜ ᱠᱟᱜᱼᱟᱭ ᱱᱤᱭᱟᱹ ᱫᱟᱜ, ᱱᱚᱜᱼᱚᱭ ᱡᱮ ᱞᱚᱜᱷᱩ ᱪᱟᱯ ᱫᱟᱜ ᱚᱠᱟ ᱠᱚᱱᱴᱤᱱᱤᱭᱩ ᱟᱞᱮ ᱥᱮᱱ ᱦᱟᱸᱜ ᱱᱚᱜᱼᱚᱭ ᱦᱚᱞᱟ ᱠᱷᱚᱱᱮ ᱫᱟᱜᱮᱜᱼᱟᱭ, ᱠᱚᱱᱴᱤᱱᱤᱭᱩ ᱟᱹᱥᱩᱲ ᱜᱮ ᱵᱟᱭ ᱟᱹᱥᱩᱲᱮᱜᱼᱟᱭ᱾ ᱛᱚ ᱟᱯᱮ ᱥᱮᱫ ᱱᱚᱝᱠᱟᱭ ᱫᱟᱜ ᱠᱮᱜᱼᱟᱭ ᱥᱮ ᱵᱟᱝᱟ? ᱫᱟᱜ ᱠᱚ ᱵᱟᱹᱫᱽ ᱠᱚᱨᱮ ᱛᱚᱸᱵᱟ ᱵᱟᱲᱟᱭᱮᱱᱟ ᱥᱮ ᱵᱟᱝᱟ? ᱜᱟᱰᱟ ᱠᱚᱨᱮ ᱫᱟᱜ ᱠᱚ ᱛᱤᱱᱟᱹᱜ ᱟᱠᱟᱱ ᱛᱟᱯᱮᱭᱟ? ᱚᱱᱟ ᱠᱚ ᱠᱚᱢᱮᱱᱴ ᱛᱟᱵᱚᱱ ᱯᱮ ᱥᱟᱱᱟᱢ ᱞᱮᱠᱟᱱᱟᱜ᱾ ᱵᱟᱯᱯᱟ, ᱜᱚᱱᱴᱷᱮ ᱛᱮ ᱫᱟᱜ᱾ ᱱᱚᱜᱼᱚᱭ ᱱᱚᱰᱮ ᱢᱟᱲᱟᱝ ᱨᱮ ᱢᱤᱫᱴᱟᱝ, ᱱᱚᱜᱼᱚᱭ ᱱᱚᱰᱮ ᱢᱤᱫᱴᱟᱝ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱣᱟ ᱦᱚᱸ ᱟᱞᱮᱭᱟᱜ ᱵᱟᱹᱫᱽ ᱵᱟᱝ, ᱱᱚᱰᱮ ᱦᱚᱸ ᱜᱚᱱᱴᱷᱮ ᱛᱮ ᱫᱟᱜ᱾ ᱱᱚᱜᱼᱚᱭ ᱯᱩᱨᱟᱹ ᱱᱚᱣᱟ ᱫᱚ ᱯᱩᱨᱟᱹ ᱜᱷᱟᱥ ᱜᱮ ᱵᱟᱝ ᱧᱮᱞ ᱴᱷᱤᱠᱟᱹᱜ ᱠᱟᱱᱟ, ᱯᱩᱨᱟᱹ ᱯᱮᱨᱮᱡ ᱪᱟᱵᱟ ᱟᱠᱟᱱᱟ ᱠᱚᱢᱯᱞᱤᱴ᱾ ᱟᱲᱮ ᱪᱮᱛᱟᱱ ᱛᱮ ᱛᱟᱲᱟᱢ ᱦᱩᱭᱩᱜᱼᱟ᱾ ᱱᱚᱜᱼᱚ ᱱᱚᱝᱠᱟ ᱛᱮ ᱚᱠᱟ ᱞᱮᱠᱟ ᱫᱟᱜ ᱯᱟᱨᱚᱢᱚᱜ ᱠᱟᱱᱟ, ᱚᱱᱟ ᱠᱚ ᱮᱥᱮᱫ ᱦᱩᱭᱩᱜᱼᱟ ᱦᱟᱸᱜ, ᱵᱟᱠᱷᱟᱡ ᱟᱸᱡᱮᱫ ᱪᱟᱵᱟᱜᱼᱟ᱾ ᱛᱚ ᱱᱤᱛᱚᱜ ᱫᱚ ᱥᱤᱫᱷᱟᱹ ᱜᱟᱰᱟ ᱥᱮᱱ ᱥᱮᱱ ᱦᱩᱭᱩᱜ ᱠᱟᱱᱟ᱾ ᱢᱟᱲᱟᱝ ᱥᱮᱫ ᱨᱮ ᱜᱟᱰᱟ ᱢᱮᱱᱟᱜ ᱠᱟᱜᱼᱟ᱾ ᱫᱟᱜ ᱰᱷᱮᱨ ᱠᱚᱜᱼᱟ ᱢᱮᱱᱛᱮ ᱤᱧ ᱵᱷᱟᱹᱵᱤᱭᱮᱜᱼᱟ, ᱱᱤᱦᱟᱹᱛᱤ ᱰᱷᱮᱨ ᱠᱚᱜ ᱜᱮᱭᱟ ᱦᱟᱸᱜ᱾ ᱵᱟᱯᱯᱟ, ᱱᱚᱰᱮ ᱠᱷᱚᱡ ᱜᱮ ᱧᱮᱞ ᱧᱟᱢ ᱮᱱᱟ᱾ ᱮᱭ ᱵᱟᱯᱯᱟ, ᱚᱱᱟ ᱜᱟᱰᱟᱧ ᱧᱮᱞ ᱦᱚᱪᱚ ᱠᱟᱜ ᱯᱮᱭᱟ ᱢᱟᱲᱟᱝ ᱦᱚᱸ, ᱢᱟᱱᱮ ᱥᱤᱛᱩᱝ ᱫᱤᱱᱤᱧ ᱧᱮᱞ ᱦᱚᱪᱚ ᱞᱮᱫ ᱯᱮᱭᱟ, ᱠᱟᱹᱴᱤᱡ ᱛᱟᱞᱟᱝ ᱫᱟᱜ ᱛᱟᱦᱮᱸ ᱠᱟᱱᱟ, ᱢᱟᱱᱮ ᱟᱸᱡᱮᱫ ᱪᱟᱵᱟ ᱞᱮᱱᱟ, ᱛᱩᱯᱩᱱ ᱢᱚᱛᱚ ᱜᱟᱱᱚᱜ ᱠᱟᱱ ᱛᱟᱦᱮᱸᱜᱼᱟ, ᱛᱩᱯᱩ ᱵᱟᱲᱟ ᱠᱚ᱾ ᱟᱨ ᱱᱤᱛᱤᱧ ᱧᱮᱞ ᱦᱚᱪᱚ ᱯᱮᱭᱟ ᱚᱠᱟ ᱞᱮᱠᱟ ᱦᱟᱸᱜ ᱰᱷᱮᱨ ᱟᱠᱟᱱᱟ᱾ ᱟᱨᱦᱚᱸ ᱡᱩᱫᱤ ᱫᱟᱜᱟᱭ, ᱟᱨᱦᱚᱸ ᱚᱠᱟ ᱞᱮᱠᱟ ᱰᱷᱮᱨᱚᱜᱼᱟ᱾ ᱢᱟᱱᱮ ᱫᱤᱱ ᱠᱟᱞᱚᱢᱟᱜ ᱠᱟᱛᱷᱟᱧ ᱞᱟᱹᱭᱟ᱾ ᱱᱚᱜᱼᱚᱭ ᱱᱚᱰᱮ ᱡᱟᱦᱟᱸ ᱨᱤᱧ ᱛᱤᱸᱜᱩ ᱟᱠᱟᱱᱟ, ᱱᱚᱜᱼᱚᱭ ᱱᱚᱰᱮ ᱢᱤᱫᱴᱟᱝ ᱩᱥᱩᱞ ᱢᱮᱱᱟᱜᱼᱟ᱾ ᱱᱚᱜᱼᱚᱭ ᱱᱚᱣᱟ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱦᱟᱸᱜ ᱵᱟᱲᱮ ᱫᱟᱨᱮ ᱠᱟᱱᱟ᱾ ᱱᱚᱜᱼᱚᱭ ᱱᱚᱰᱮ ᱢᱤᱫᱴᱮᱱ ᱛᱟᱞᱮ ᱫᱟᱨᱮ, ᱱᱚᱣᱟ ᱫᱚ ᱩᱥᱩᱞ ᱜᱮᱭᱟ᱾ ᱱᱚᱰᱮ ᱫᱷᱟᱹᱵᱤᱡ ᱫᱤᱱ ᱠᱟᱞᱚᱢ ᱫᱟᱜ ᱥᱮᱴᱮᱨ ᱞᱮᱱᱟ, ᱱᱚᱰᱮ ᱫᱷᱟᱹᱵᱤᱡ᱾ ᱱᱚᱜᱼᱚᱭ ᱱᱚᱣᱟ ᱡᱟᱭᱜᱟᱧ ᱧᱮᱞ ᱦᱚᱪᱚᱭᱮᱫ ᱯᱮ ᱛᱟᱵᱚᱱᱟ, ᱱᱚᱰᱮ ᱫᱷᱟᱹᱵᱤᱡ ᱫᱟᱜ ᱥᱮᱴᱮᱨ ᱞᱮᱱᱟ ᱫᱤᱱ ᱠᱟᱞᱚᱢ᱾ ᱱᱚᱜᱼᱚᱭ ᱛᱟᱞᱮ ᱫᱟᱨᱮ, ᱱᱚᱜᱼᱚᱭ ᱵᱟᱲᱮ ᱫᱟᱨᱮ, ᱱᱚᱰᱮ ᱠᱷᱚᱡ ᱜᱟᱰᱟ ᱦᱩᱭᱩᱜ ᱠᱟᱱᱟ, ᱱᱚᱜᱼᱚᱭ ᱱᱚᱰᱮ ᱛᱤᱱᱟᱹᱜ 100 ᱢᱤᱴᱟᱨ ᱜᱟᱱ ᱦᱩᱭᱩᱜᱼᱟ, ᱦᱟᱱᱮ ᱧᱮᱞ ᱧᱟᱢᱚᱜ ᱠᱟᱱᱟ, 100 ᱢᱤᱴᱟᱨ ᱰᱤᱥᱴᱮᱱᱥ ᱨᱮ ᱢᱮᱱᱟᱜᱼᱟ᱾ ᱚᱸᱰᱮ ᱠᱷᱚᱡ ᱱᱚᱰᱮ ᱫᱷᱟᱹᱵᱤᱡ ᱫᱟᱜ ᱥᱮᱴᱮᱨ ᱞᱮᱱᱟ, ᱯᱩᱨᱟᱹ ᱯᱮᱨᱮᱡ ᱪᱟᱵᱟ ᱞᱮᱱᱟ᱾ ᱢᱮᱱᱠᱷᱟᱱ 2008 ᱢᱚᱥᱤᱭᱟ ᱨᱮᱱᱟᱜ ᱠᱟᱛᱷᱟᱧ ᱞᱟᱹᱭ ᱟᱯᱮ ᱛᱟᱵᱚᱱᱟ᱾ 2008 ᱢᱚᱥᱤᱭᱟ ᱨᱮᱫᱚ ᱱᱚᱣᱟ ᱜᱟᱰᱟ ᱫᱚ ᱦᱟᱱᱮ ᱦᱟᱱᱛᱮ ᱨᱮ ᱚᱲᱟᱜ ᱯᱮ ᱧᱮᱞ ᱧᱟᱢ ᱫᱟᱲᱮᱭᱟᱜ ᱠᱟᱱᱟ, ᱚᱱᱮ ᱚᱱᱟ ᱫᱚ ᱟᱞᱮ ᱚᱲᱟᱜ ᱠᱟᱱᱟ, ᱥᱟᱺᱜᱤᱧ ᱫᱷᱟᱨᱟ ᱨᱮ ᱧᱮᱞᱚᱜ ᱠᱟᱱᱟ᱾ ᱱᱚᱰᱮ ᱠᱷᱚᱡ ᱛᱤᱱᱟᱹᱜ ᱦᱩᱭᱩᱜᱼᱟ? ᱦᱚᱸ, 300 ᱢᱤᱴᱟᱨ ᱜᱟᱱ ᱦᱩᱭᱩᱜ ᱟᱹᱧ ᱵᱷᱟᱹᱵᱤᱭᱮᱫᱼᱟ᱾ ᱜᱟᱰᱟ ᱠᱷᱚᱱ 300 ᱢᱤᱴᱟᱨ ᱜᱟᱱ ᱦᱩᱭᱩᱜᱼᱟ, 300 ᱨᱩ 400 ᱢᱤᱴᱟᱨ ᱜᱟᱱ ᱦᱩᱭᱩᱜᱼᱟ᱾ ᱛᱚ ᱚᱸᱰᱮ ᱫᱷᱟᱹᱵᱤᱡ 2008 ᱢᱚᱥᱤᱭᱟ ᱨᱮᱫᱚ ᱟᱞᱮᱭᱟᱜ ᱵᱟᱲᱜᱮ ᱫᱷᱟᱹᱵᱤᱡ ᱥᱮᱴᱮᱨ ᱞᱮᱱᱟ ᱫᱟᱜ᱾ ᱢᱟᱱᱮ ᱟᱞᱮ ᱨᱟᱪᱟ ᱠᱚᱨᱮ, ᱢᱟᱱᱮ ᱟᱞᱮᱭᱟᱜ ᱯᱤᱸᱰᱟᱹ ᱥᱟᱢᱱᱟ ᱡᱟᱦᱟᱸ ᱨᱟᱪᱟ ᱠᱚᱨᱮ, ᱟᱞᱮᱭᱟᱜ ᱵᱟᱲᱜᱮ ᱵᱷᱤᱛᱤᱨ ᱠᱚᱨᱮ ᱦᱟᱹᱠᱩ ᱞᱮ ᱥᱟᱵ ᱞᱮᱫ ᱠᱚᱣᱟ᱾ 2008 ᱢᱚᱥᱤᱭᱟ ᱨᱮᱱᱟᱜ ᱠᱟᱛᱷᱟᱧ ᱞᱟᱹᱭᱮᱜᱼᱟ᱾ ᱩᱱ ᱡᱚᱠᱷᱟᱜ ᱫᱚ 8 ᱫᱤᱱ ᱠᱚᱱᱴᱤᱱᱤᱭᱩ ᱫᱟᱜ ᱞᱮᱜᱼᱟᱭ, 8 ᱫᱤᱱ᱾ ᱟᱹᱰᱤ ᱫᱚᱢᱮ ᱦᱟᱹᱠᱩ ᱦᱚᱸᱞᱮ ᱥᱟᱵ ᱞᱮᱫ ᱠᱚᱣᱟ ᱟᱨ ᱫᱟᱜ ᱦᱚᱸ ᱯᱩᱨᱟᱹ ᱯᱮᱨᱮᱡ ᱞᱮᱱᱟ, ᱟᱞᱮ ᱚᱲᱟᱜ ᱥᱩᱨ ᱨᱮ ᱥᱮᱴᱮᱨ ᱞᱮᱜᱼᱟ ᱵᱟᱲᱜᱮ ᱫᱷᱟᱨᱮ᱾ ᱟᱨ ᱱᱤᱭᱟᱹ ᱫᱷᱟᱣ ᱫᱮᱠᱷᱟ ᱡᱟᱣ ᱛᱤᱱᱟᱹᱜ ᱡᱳᱨ ᱦᱟᱸᱜ ᱮ ᱫᱟᱜᱮᱜᱼᱟᱭ᱾ ᱠᱚᱱᱴᱤᱱᱤᱭᱩ ᱡᱩᱫᱤ ᱫᱟᱜᱟᱭ 3-4 ᱫᱤᱱ, ᱤᱱᱟᱹ ᱠᱷᱟᱱ ᱜᱮ ᱫᱟᱜ ᱫᱚ ᱥᱮᱴᱮᱨᱚᱜᱼᱟ ᱦᱟᱸᱰᱮ ᱫᱷᱟᱹᱵᱤᱡ᱾ ᱢᱟᱱᱮ ᱱᱚᱣᱟ ᱛᱟᱞᱮ ᱫᱟᱨᱮ ᱫᱚᱭ ᱥᱮᱴᱮᱨᱟᱭ ᱵᱟᱨᱥᱤᱧ ᱫᱟᱜ ᱨᱮᱜᱮ᱾ ᱟᱨ ᱦᱩᱭᱩᱜ ᱠᱟᱱᱟ ᱡᱩᱫᱤ 5-6 ᱫᱤᱱ ᱠᱚᱱᱴᱤᱱᱤᱭᱩ ᱫᱟᱜᱟᱭ, ᱛᱚᱵᱮ ᱫᱚ ᱟᱞᱮᱭᱟᱜ ᱚᱲᱟᱜ ᱥᱩᱨ ᱵᱟᱲᱜᱮ ᱫᱷᱟᱹᱵᱤᱡ ᱮ ᱥᱮᱴᱮᱨᱟᱭ᱾ ᱟᱹᱰᱤ ᱡᱳᱨᱥᱳᱨ ᱥᱟᱢᱱᱟ ᱨᱤᱧ ᱧᱮᱞ ᱦᱚᱪᱚᱭᱮᱫ ᱯᱮ ᱛᱟᱵᱚᱱᱟ ᱜᱟᱰᱟ ᱛᱤᱱᱟᱹᱜ ᱰᱷᱮᱨ ᱟᱠᱟᱱᱟ᱾ ᱱᱚᱰᱮ ᱠᱷᱚᱱ ᱯᱮ ᱧᱮᱞ ᱫᱟᱲᱮᱭᱟᱜ ᱠᱟᱱᱟ ᱜᱟᱰᱟ ᱫᱟᱜ ᱚᱠᱟ ᱞᱮᱠᱟ ᱰᱷᱮᱨ ᱟᱠᱟᱱᱟ᱾ ᱯᱩᱨᱟᱹ ᱱᱚᱣᱟ ᱜᱟᱰᱟ ᱫᱟᱜ ᱱᱤᱛᱚᱜ ᱫᱚ, ᱢᱟᱱᱮ ᱱᱤᱛᱚᱜ ᱫᱚ ᱯᱟᱨᱚᱢ ᱦᱚᱸ ᱵᱟᱝ ᱜᱟᱱᱚᱜᱼᱟ᱾ ᱱᱤᱛ ᱫᱚ ᱡᱟᱦᱟᱸᱭ ᱦᱚᱸᱭ ᱯᱟᱨᱚᱢᱚᱜᱼᱟ, ᱩᱱᱩᱢ ᱤᱫᱤᱜᱼᱟᱭ, ᱵᱟᱠᱷᱟᱡ ᱮ ᱟᱹᱛᱩᱜᱼᱟᱭ᱾ ᱟᱞᱮ ᱫᱚ ᱩᱱᱫᱤᱱ ᱫᱚ ᱪᱮᱫ ᱞᱮ ᱪᱤᱠᱟᱹᱭ ᱛᱟᱦᱮᱸᱜᱼᱟ ᱜᱤᱫᱽᱨᱟᱹ ᱚᱠᱛᱚ ᱫᱚ, ᱚᱸᱰᱮ ᱞᱮ ᱫᱚᱱ ᱛᱟᱦᱮᱸᱜᱼᱟ, ᱦᱟᱱᱮ ᱦᱟᱱᱛᱮ ᱨᱮ ᱞᱟᱛᱟᱨ ᱥᱮᱫ ᱞᱮ ᱨᱟᱠᱟᱵ ᱛᱟᱦᱮᱸᱜᱼᱟ᱾ ᱟᱹᱰᱤ ᱡᱳᱨᱥᱳᱨ ᱫᱟᱜ ᱵᱟᱝ ᱪᱟᱵᱟ ᱟᱠᱟᱱᱟ, ᱫᱮᱠᱷᱟᱣ ᱟᱯᱮ ᱠᱟᱱ ᱛᱟᱵᱚᱱᱤᱧ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱩᱨᱟᱹ ᱥᱩᱨᱤᱧ ᱥᱮᱴᱮᱨ ᱟᱠᱟᱱᱟ᱾ ᱱᱚᱜᱼᱚᱭ ᱯᱩᱨᱟᱹ ᱵᱟᱝ ᱪᱟᱵᱟ ᱟᱠᱟᱱᱟ, ᱟᱹᱰᱤ ᱵᱚᱛᱚᱨ ᱜᱮ ᱵᱩᱡᱷᱟᱹᱜ ᱠᱟᱱᱟ᱾ ᱥᱤᱛᱩᱝ ᱫᱤᱱ ᱫᱚ ᱯᱩᱨᱟᱹ ᱟᱸᱡᱮᱫ ᱪᱟᱵᱟ ᱞᱮᱱᱟ᱾ ᱦᱟᱱᱮ ᱦᱟᱱᱛᱮ ᱨᱮᱞᱮ ᱛᱩᱯᱩᱱ ᱛᱟᱦᱮᱸᱜᱼᱟ, ᱦᱟᱱᱮ ᱦᱟᱱᱛᱮ ᱨᱮ, ᱦᱟᱱᱮ ᱦᱟᱱᱛᱮ ᱨᱮᱞᱮ ᱛᱩᱯᱩᱱ ᱛᱟᱦᱮᱸᱜᱼᱟ᱾ ᱯᱩᱨᱟᱹ ᱜᱚᱱᱴᱷᱮ, ᱜᱚᱱᱴᱷᱮ ᱢᱟ ᱟᱹᱰᱤ ᱰᱷᱮᱨ ᱱᱟ, ᱜᱚᱱᱴᱷᱮ ᱛᱟᱵᱮᱨ ᱠᱟᱛᱮᱫ ᱞᱮ ᱛᱩᱯᱩᱱ ᱛᱟᱦᱮᱸᱜᱼᱟ, ᱥᱩᱫᱷᱩ ᱠᱟᱹᱴᱤᱡ ᱛᱟᱞᱟᱝ ᱫᱟᱜ, ᱜᱚᱱᱴᱷᱮ ᱞᱟᱛᱟᱨ᱾ ᱱᱤᱛᱚᱜ ᱧᱮᱞ ᱯᱮ ᱛᱤᱱᱟᱹᱜ ᱰᱷᱮᱨ ᱱᱟ, ᱱᱤᱛᱚᱜ ᱡᱩᱫᱤ ᱡᱟᱦᱟᱸᱭ ᱯᱟᱭᱨᱟᱜ ᱟᱭ, ᱯᱩᱨᱟᱹ ᱟᱹᱛᱩ ᱤᱫᱤᱜ ᱟᱭ, ᱜᱚᱡ ᱦᱚᱸᱭ ᱜᱚᱡ ᱫᱟᱲᱮᱭᱟᱜᱼᱟᱭ ᱡᱩᱫᱤ ᱯᱟᱭᱨᱟ ᱠᱚ ᱵᱟᱭ ᱵᱟᱲᱟᱭᱟ᱾ ᱟᱨ ᱜᱟᱛᱮ ᱠᱚ, ᱧᱮᱞ ᱠᱮᱫ ᱛᱟᱵᱚᱱᱟᱯᱮ, ᱠᱚᱢᱮᱱᱴ ᱠᱟᱛᱮᱫ ᱱᱤᱦᱟᱹᱛᱤ ᱯᱮ ᱵᱟᱲᱟᱭ ᱦᱚᱪᱚᱭᱤᱧᱟ, ᱟᱯᱮ ᱥᱮᱫ ᱨᱮ ᱱᱚᱜᱼᱚ ᱱᱚᱝᱠᱟ ᱜᱟᱰᱟ ᱢᱩᱸᱰᱩ ᱠᱚ, ᱜᱟᱰᱟ ᱠᱚ ᱵᱟᱱᱚᱜ ᱠᱟᱱᱟ ᱥᱮ ᱵᱟᱝᱟ? ᱚᱱᱟ ᱥᱟᱶᱛᱮ ᱱᱚᱜᱼᱚᱭ ᱡᱮ ᱫᱟᱜ ᱫᱤᱱ ᱨᱮ ᱪᱮᱫ ᱠᱚᱯᱮ ᱩᱛᱩᱭᱮᱫ ᱠᱚ ᱛᱟᱵᱚᱱᱟ, ᱠᱟᱹᱴᱤᱡ ᱵᱟᱲᱟᱭ ᱦᱚᱪᱚᱧ ᱛᱟᱵᱚᱱ ᱯᱮ᱾ ᱟᱞᱮ ᱥᱮᱫ ᱫᱚ ᱦᱟᱸᱜ ᱱᱤᱭᱟᱹ ᱵᱟᱨᱥᱤᱧ ᱫᱚ ᱦᱟᱸᱜ ᱜᱚᱸᱜᱷᱟ ᱩᱛᱩ ᱜᱮ ᱦᱟᱸᱜ ᱪᱟᱹᱞᱩ ᱟᱠᱟᱱᱟ ᱠᱚᱱᱴᱤᱱᱤᱭᱩ, ᱜᱚᱸᱜᱷᱟ ᱥᱤᱡᱤᱱ ᱥᱮ, ᱟᱫᱚ ᱚᱱᱟ ᱠᱷᱟᱹᱛᱤᱨ ᱜᱚᱸᱜᱷᱟ ᱩᱛᱩ ᱜᱮ ᱦᱟᱸᱜ ᱪᱟᱹᱞᱩ ᱟᱠᱟᱱᱟ᱾ ᱚᱱᱟ ᱥᱟᱞᱟᱜ ᱛᱮ ᱛᱟᱞᱟ ᱛᱟᱞᱟ ᱨᱮ ᱠᱟᱴᱠᱚᱢ ᱦᱚᱸᱠᱚ ᱢᱮᱥᱟᱜ ᱠᱟᱱ ᱜᱮᱭᱟ᱾ ᱚᱱᱟ ᱥᱟᱞᱟᱜ ᱛᱮ ᱟᱲᱟᱜ ᱠᱚ ᱡᱟᱦᱟᱸ ᱦᱮᱱᱟᱜᱼᱟ ᱵᱟᱲᱜᱮ ᱠᱚᱨᱮ, ᱤᱱᱟᱹ ᱠᱚᱜᱮ ᱩᱛᱩ ᱦᱩᱭᱩᱜ ᱠᱟᱱᱟ᱾ ᱢᱟᱱᱮ ᱫᱟᱜ ᱥᱤᱡᱤᱱ ᱨᱮᱫᱚ ᱡᱟᱹᱥᱛᱤ ᱫᱚ ᱢᱟᱨᱠᱮᱴᱤᱝ, ᱱᱚᱜᱼᱚᱭ ᱡᱮ ᱪᱟᱞᱟᱜ ᱟᱵᱚᱱ ᱵᱟᱡᱟᱨ ᱥᱮᱫ, ᱮᱴᱟᱜ ᱡᱤᱱᱤᱥ ᱠᱚᱵᱚᱱ ᱢᱟᱨᱠᱮᱴᱤᱝ ᱟᱹᱜᱩᱭᱟ, ᱩᱱᱟᱹᱜ ᱫᱚ ᱦᱟᱸᱜ ᱵᱟᱝᱟ ᱫᱟᱜ ᱥᱤᱡᱤᱱ ᱨᱮᱫᱚ᱾ ᱫᱟᱜ ᱥᱤᱡᱤᱱ ᱨᱮᱫᱚ ᱵᱟᱹᱫᱽ ᱵᱟᱹᱭᱦᱟᱹᱲ ᱨᱮᱜᱮ ᱩᱛᱩ ᱠᱚᱫᱚ ᱦᱟᱸᱜ ᱠᱷᱮᱡᱟ ᱟᱠᱟᱱᱟ, ᱠᱷᱟᱹᱞᱤ ᱟᱹᱜᱩ ᱞᱮᱠᱷᱟᱱ ᱜᱮ ᱦᱩᱭᱱᱟ᱾ ᱟᱨ ᱩᱫ, ᱟᱨ ᱢᱤᱫᱴᱟᱝ ᱥᱯᱮᱥᱟᱞ ᱦᱩᱭᱩᱜ ᱠᱟᱱᱟ ᱩᱫ, ᱠᱚᱱᱴᱤᱱᱤᱭᱩ 3 ᱫᱤᱱ ᱦᱟᱸᱜ ᱩᱫ ᱞᱮ ᱡᱚᱢᱮᱜᱼᱟ᱾ ᱟᱨ ᱟᱹᱰᱤ ᱟᱹᱰᱤ ᱨᱚᱠᱚᱢ ᱩᱫ, ᱟᱭᱳᱭ ᱪᱟᱞᱟᱜ ᱠᱟᱱᱟ ᱰᱟᱹᱦᱤ ᱥᱮᱱ, ᱚᱱᱟ ᱵᱤᱨ ᱫᱷᱟᱨᱮ ᱥᱮᱱ, ᱵᱟᱠᱷᱟᱡ ᱱᱚᱣᱟ ᱵᱟᱲᱜᱮ ᱫᱷᱟᱨᱮ ᱥᱮᱱ, ᱚᱱᱟ ᱠᱚᱨᱮ ᱠᱷᱚᱡ ᱮ ᱧᱟᱢ ᱟᱹᱜᱩᱭᱮᱫᱼᱟᱭ, ᱚᱠᱟ ᱠᱚᱨᱮ ᱠᱷᱚᱡ ᱛᱟᱨ, ᱤᱧ ᱢᱟ ᱦᱟᱸᱜ ᱵᱟᱹᱧ ᱪᱟᱞᱟᱜ ᱠᱟᱱᱟ ᱩᱫ ᱟᱹᱜᱩ ᱢᱟ᱾ ᱡᱟᱦᱳ, ᱟᱹᱰᱤ ᱢᱚᱡᱽ ᱵᱩᱡᱷᱟᱹᱣᱮᱱᱟ ᱟᱹᱰᱤ ᱫᱤᱱ ᱯᱚᱨᱮ, ᱢᱟᱱᱮ ᱟᱹᱰᱤ ᱠᱚᱱᱴᱤᱱᱤᱭᱩ ᱫᱟᱜ ᱠᱮᱜᱼᱟ, ᱵᱟᱹᱫᱽ ᱠᱚᱨᱮ ᱫᱟᱜ ᱠᱚ ᱯᱮᱨᱮᱡ ᱮᱱᱟ᱾ ᱵᱟᱹᱫᱽ ᱠᱚᱨᱮ ᱫᱟᱜ ᱯᱮᱨᱮᱡᱚᱜ ᱠᱷᱟᱱ ᱠᱟᱹᱴᱤᱡ ᱠᱩᱥᱤ ᱫᱷᱟᱨᱟ ᱵᱩᱡᱷᱟᱹᱜᱼᱟ, ᱠᱟᱨᱚᱱ ᱦᱩᱭᱩᱜ ᱠᱟᱱᱟ ᱪᱟᱥᱴᱟ ᱜᱟᱱᱚᱜᱼᱟ ᱥᱮ, ᱚᱱᱮ ᱚᱱᱟ ᱠᱷᱟᱹᱛᱤᱨ ᱠᱟᱹᱴᱤᱡ ᱠᱩᱥᱤ ᱵᱩᱡᱷᱟᱹᱜᱼᱟ᱾ ᱟᱞᱮ ᱦᱚᱸ ᱛᱚᱲᱟ ᱠᱚ ᱟᱹᱣᱨᱤ ᱞᱮ ᱮᱨᱟ, ᱛᱚᱲᱟ ᱠᱚ ᱦᱟᱸᱜ ᱞᱮ ᱮᱨ ᱤᱫᱤᱭᱟ ᱟᱹᱰᱤ ᱞᱚᱜᱚᱱ ᱫᱷᱟᱨᱟ ᱜᱮ ᱦᱟᱸᱜ᱾ ᱟᱨ ᱛᱮᱦᱮᱧ ᱢᱟ ᱱᱚᱜᱼᱚ ᱱᱚᱝᱠᱟ ᱠᱚᱱᱴᱤᱱᱤᱭᱩ ᱫᱟᱜ ᱠᱮᱜᱼᱟᱭ, ᱵᱟᱠᱷᱟᱡ ᱫᱚ ᱛᱮᱦᱮᱧ ᱜᱮ ᱥᱤ ᱨᱮᱱᱟᱜ ᱯᱞᱟᱱ ᱛᱟᱦᱮᱸ ᱠᱟᱱᱟ᱾ ᱥᱤ ᱵᱟᱲᱟ ᱠᱟᱛᱮᱫ ᱦᱩᱱᱟᱹᱝ ᱟᱫᱚ ᱛᱚᱲᱟ ᱠᱚ ᱮᱨ ᱦᱩᱭ ᱠᱚᱜᱼᱟ᱾ ᱛᱚ ᱛᱚᱲᱟ ᱠᱚᱦᱚᱸ ᱟᱹᱣᱨᱤ ᱞᱮ ᱜᱚᱡᱮᱭᱟ, ᱠᱟᱹᱴᱤᱡ ᱛᱟᱞᱟᱝ ᱢᱟᱲᱟᱝ ᱞᱮ ᱥᱤ ᱦᱚᱪᱚ ᱧᱚᱜᱟ ᱱᱟᱥᱮᱱᱟᱜ, ᱤᱱᱟᱹ ᱛᱟᱭᱚᱢ ᱦᱟᱸᱜ ᱚᱱᱛᱮᱱᱟᱜ ᱯᱨᱚᱥᱮᱥᱤᱝ ᱪᱟᱹᱞᱩᱜᱼᱟ᱾ ᱛᱚ ᱴᱷᱤᱠ ᱜᱮᱭᱟ, ᱥᱟᱱᱟᱢ ᱠᱚ ᱱᱮᱜᱼᱮ ᱱᱤᱭᱟᱹ ᱠᱟᱛᱷᱟ ᱜᱤᱧ ᱵᱟᱲᱟᱭ ᱦᱚᱪᱚ ᱠᱮᱫ ᱯᱮ ᱛᱟᱵᱚᱱᱟ ᱛᱮᱦᱮᱧᱟᱜ ᱵᱷᱤᱰᱤᱭᱳ ᱨᱮᱫᱚ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾